ᱛᱮᱦᱮᱧ ᱫᱚ ᱱᱚᱣᱟ ᱠᱟᱱᱣᱟ ᱨᱮᱱᱟᱝ ᱡᱮᱱᱮᱛ ᱤᱫᱤ ᱠᱟᱛᱮ ᱪᱟᱨᱪᱟᱭ ᱦᱩᱭᱩᱜᱼᱟ᱾ ᱟᱫᱚ ᱠᱟᱱᱣᱟ ᱨᱮᱭᱟᱜ ᱡᱮᱱᱮᱛ ᱢᱮᱱ ᱛᱮᱫᱚ ᱪᱮᱫ? ᱡᱮᱱᱮᱛ ᱢᱮᱱ ᱛᱮᱫᱚ ᱱᱚᱰᱮ ᱢᱮᱱᱟᱜᱼᱟ ᱡᱟᱦᱟᱸ ᱫᱚ ᱪᱮᱫ? ᱱᱚᱰᱮ ᱚᱱᱚᱜ ᱠᱟᱱᱣᱟ ᱡᱟᱦᱟᱸ ᱵᱚᱱ ᱢᱮᱛᱟᱜ ᱠᱟᱱᱟ, ᱥᱮ ᱮᱱᱮᱫ ᱠᱟᱱᱣᱟ᱾ ᱟᱫᱚ ᱱᱚᱣᱟ ᱨᱮᱭᱟᱜ ᱡᱟᱦᱟᱸ ᱡᱮᱱᱮᱛ ᱠᱚ ᱢᱮᱱᱟᱜᱼᱟ, ᱡᱟᱦᱟᱸ ᱡᱟᱯᱟᱜ ᱠᱟᱛᱮᱫ ᱥᱮ ᱡᱮᱞᱮᱫ ᱠᱟᱛᱮᱫ ᱚᱱᱟ ᱟᱹᱲᱟᱹ ᱠᱚ ᱦᱩᱭᱩᱜ ᱠᱟᱱᱟ, ᱥᱮ ᱚᱱᱟ ᱟᱹᱭᱟᱹᱛ ᱨᱮ ᱵᱮᱣᱦᱟᱨᱚᱜ ᱠᱟᱱᱟ, ᱚᱱᱟᱜᱮ ᱡᱮᱱᱮᱛ ᱫᱚ᱾ ᱟᱫᱚ ᱡᱮᱱᱮᱛ ᱫᱚ ᱦᱟᱸᱜ ᱚᱠᱟ ᱴᱷᱮᱱ ᱱᱚᱣᱟ ᱡᱮᱞᱮᱫ ᱢᱮᱱᱟᱜᱼᱟ, ᱚᱱᱟ ᱠᱚᱵᱚᱱ ᱵᱟᱪᱷᱟᱣ ᱩᱰᱩᱠᱟ, ᱥᱮ ᱚᱱᱟ ᱠᱚ ᱵᱟᱪᱷᱟᱣ ᱩᱰᱩᱠ ᱦᱩᱭᱩᱜᱼᱟ᱾ ᱛᱚ ᱱᱚᱰᱮ ᱠᱟᱱᱣᱟ ᱨᱮᱱᱟᱝ ᱡᱮᱱᱮᱛ᱾ ᱟᱫᱚ ᱱᱚᱰᱮ ᱪᱮᱫ ᱠᱟᱱᱣᱟ ᱧᱮᱞ ᱦᱩᱭᱩᱜ ᱠᱟᱱᱟ? ᱧᱮᱞ ᱠᱟᱱᱣᱟ᱾ ᱱᱚᱜᱼᱚ ᱱᱟ ᱧᱮᱞ ᱠᱟᱱᱣᱟ᱾ ᱠᱟᱨᱚᱱ ᱱᱚᱰᱮ ᱵᱩᱡᱽ ᱢᱟᱵᱚᱱ, ᱱᱚᱜᱼᱚ ᱱᱚᱣᱟ ᱧᱮᱞ, ᱧᱮᱞ ᱫᱚ ᱢᱤᱫᱴᱟᱝ ᱪᱮᱫ ᱠᱟᱱᱟ? ᱠᱟᱱᱣᱟ ᱠᱟᱱᱟ ᱥᱮ ᱠᱟᱹᱢᱤ ᱠᱟᱱᱟ, ᱠᱟᱹᱢᱤ ᱵᱩᱡᱷᱟᱹᱜ ᱠᱟᱱᱟ᱾ ᱱᱚᱣᱟ ᱢᱤᱫᱴᱟᱝ ᱠᱟᱱᱣᱟ ᱠᱟᱱᱟ ᱥᱮ ᱠᱟᱹᱢᱤ ᱵᱩᱡᱷᱟᱹᱜ ᱠᱟᱱᱟ᱾ ᱛᱚ ᱚᱱᱟ ᱛᱮᱜᱮ ᱧᱮᱞ ᱠᱟᱱᱣᱟ ᱨᱮᱭᱟᱜ ᱠᱟᱛᱷᱟ ᱱᱚᱰᱮ ᱞᱟᱹᱭᱚᱜᱚᱜ ᱠᱟᱱᱟ᱾ ᱟᱫᱚ ᱱᱚᱣᱟ ᱧᱮᱞ ᱠᱟᱱᱣᱟ ᱫᱚ ᱚᱠᱟᱴᱟᱜ ᱨᱮ ᱵᱮᱣᱦᱟᱨᱚᱜ ᱠᱟᱱᱟ? ᱚᱱᱟ ᱫᱚ ᱱᱚᱣᱟᱴᱟᱜ ᱨᱮ ᱵᱮᱣᱦᱟᱨᱚᱜ ᱠᱟᱱᱟ ᱡᱮ ᱢᱟᱱᱮ ᱱᱟᱝ ᱨᱮᱭᱟᱜ ᱡᱟᱦᱟᱸ ᱦᱟᱹᱴᱤᱧ ᱠᱚ ᱢᱮᱱᱟᱜᱼᱟ, ᱚᱱᱟ ᱞᱮᱠᱟᱛᱮ ᱱᱚᱣᱟ ᱱᱤᱛᱟᱝ ᱱᱟᱝ ᱨᱮ ᱱᱚᱣᱟ ᱵᱮᱣᱦᱟᱨᱚᱜ ᱠᱟᱱᱟ᱾ ᱱᱚᱣᱟᱴᱟᱜ ᱦᱟᱹᱴᱤᱧ ᱨᱮ ᱱᱤᱛᱟᱜ ᱱᱟᱝ, ᱱᱤᱛᱟᱜ ᱱᱟᱝ ᱨᱮ ᱪᱮᱫ ᱤᱭᱟᱹᱜ ᱠᱟᱱ, ᱪᱮᱫ ᱵᱮᱣᱦᱟᱨᱚᱜ ᱠᱟᱱᱟ? ᱚᱱᱟ ᱫᱚ ᱱᱚᱣᱟ ᱵᱮᱣᱦᱟᱨᱚᱜ ᱠᱟᱱᱟ ᱡᱮ ᱡᱟᱦᱟᱸ ᱵᱚᱱ ᱢᱮᱱᱮᱫ ᱡᱮᱱᱮᱛ, ᱱᱚᱜᱼᱚ ᱱᱚᱣᱟ ᱡᱮᱱᱮᱛ᱾ ᱟᱫᱚ ᱚᱱᱟ ᱚᱠᱟᱴᱟᱜ ᱠᱟᱱᱣᱟ ᱨᱮᱭᱟᱜ ᱡᱮᱱᱮᱛ? ᱱᱚᱰᱮ ᱚᱱᱟ ᱠᱟᱱᱣᱟ ᱠᱤᱱ ᱵᱟᱨᱭᱟ ᱦᱟᱹᱴᱤᱧ ᱛᱮ ᱦᱟᱹᱴᱤᱧ ᱢᱮᱱᱟᱜᱼᱟ, ᱡᱟᱦᱟᱸ ᱫᱚ ᱵᱟᱰᱟᱭ ᱟᱠᱟᱫ ᱜᱮᱭᱟ ᱯᱮ᱾ ᱚᱱᱟ ᱫᱚ ᱦᱩᱭᱩᱜ ᱠᱟᱱᱟ ᱱᱚᱰᱮ ᱡᱟᱦᱟᱸ ᱚᱞ ᱦᱩᱭ ᱠᱟᱱᱟ, ᱚᱱᱚᱜ ᱠᱟᱱᱣᱟ ᱟᱨ ᱢᱤᱫᱴᱟᱝ ᱮᱱᱮᱫ ᱠᱟᱱᱣᱟ᱾ ᱱᱚᱜᱼᱚ ᱱᱚᱣᱟ ᱵᱟᱨᱭᱟ ᱦᱟᱹᱴᱤᱧ ᱛᱮ ᱦᱟᱹᱴᱤᱧ ᱦᱩᱭ ᱠᱟᱱᱟ᱾ ᱟᱫᱚ ᱚᱱᱟ ᱨᱮᱱᱟᱝ ᱜᱮ ᱡᱟᱦᱟᱸ ᱱᱚᱜᱼᱚᱭ ᱱᱤᱛᱟᱝ ᱱᱟᱝ ᱨᱮᱭᱟᱜ ᱠᱟᱛᱷᱟ᱾ ᱟᱫᱚ ᱱᱤᱛᱟᱝ ᱱᱟᱝ ᱦᱚᱸ ᱯᱮ ᱛᱷᱚᱠ ᱨᱮ ᱦᱟᱹᱴᱤᱧ ᱢᱮᱱᱟᱜᱼᱟ, ᱱᱚᱣᱟ ᱦᱚᱸᱯᱮ ᱵᱟᱰᱟᱭ ᱟᱠᱟᱫ ᱜᱮᱭᱟ᱾ ᱛᱚ ᱚᱱᱟ ᱞᱮᱠᱟᱛᱮ ᱡᱮ ᱯᱮ ᱛᱷᱚᱠ ᱨᱮ ᱡᱟᱦᱟᱸ ᱦᱟᱹᱴᱤᱧ ᱢᱮᱱᱟᱜᱼᱟ, ᱚᱱᱟ ᱞᱮᱠᱟᱛᱮ ᱡᱟᱦᱟᱸ ᱢᱮᱱᱟᱜ ᱫᱚ ᱯᱳᱭᱞᱳ ᱨᱮ ᱫᱤᱱᱟᱹᱢ ᱱᱤᱛᱟᱝ ᱱᱟᱝ᱾ ᱛᱟᱦᱞᱮ ᱱᱚᱜᱼᱚ ᱱᱟ ᱫᱤᱱᱟᱹᱢ ᱱᱤᱛᱟᱝ ᱱᱟᱝ ᱨᱮ ᱱᱚᱣᱟ ᱚᱱᱚᱜ ᱠᱟᱱᱣᱟ ᱚᱠᱟ ᱞᱮᱠᱟ ᱵᱮᱣᱦᱟᱨᱚᱜ ᱠᱟᱱᱟ ᱥᱮ ᱚᱱᱚᱜ ᱠᱟᱱᱣᱟ ᱨᱮᱭᱟᱜ ᱡᱮᱱᱮᱫ ᱠᱚ ᱚᱠᱟ ᱞᱮᱠᱟ ᱵᱮᱣᱦᱟᱨᱚᱜ ᱠᱟᱱᱟ, ᱚᱱᱟᱜᱮ ᱧᱮᱞ ᱦᱩᱭ ᱞᱮᱱ ᱜᱮ᱾ ᱚᱱᱟ ᱱᱚᱰᱮ ᱱᱚᱜᱼᱚᱭ ᱫᱤᱱᱟᱹᱢ ᱱᱤᱛᱟᱝ ᱱᱟᱝ ᱨᱮ ᱚᱠᱟ ᱞᱮᱠᱟ ᱱᱚᱣᱟ ᱚᱱᱚᱜ ᱠᱟᱱᱣᱟ ᱨᱮ ᱵᱮᱣᱦᱟᱨᱚᱜ ᱠᱟᱱᱟ, ᱛᱚ ᱚᱱᱟ ᱵᱮᱣᱦᱟᱨᱚᱜ ᱠᱟᱱᱟ ᱱᱚᱜᱼᱚ ᱱᱚᱝᱠᱟ, ᱫᱤᱱᱟᱹᱢ ᱤᱧ ᱧᱮᱞᱚᱜᱼᱟ᱾ ᱱᱚᱜᱼᱚᱭ ᱫᱤᱱᱟᱹᱢ ᱤᱧ ᱧᱮᱞᱚᱜᱼᱟ᱾ ᱛᱚ ᱱᱚᱜᱼᱚ ᱱᱚᱣᱟ ᱫᱤᱱᱟᱹᱢ ᱤᱧ ᱧᱮᱞᱚᱜᱼᱟ, ᱱᱚᱜᱼᱚ ᱱᱚᱣᱟ ᱨᱮᱭᱟᱜ ᱡᱟᱦᱟᱸ ᱰᱤᱯᱷᱤᱱᱮᱥᱚᱱ ᱥᱮ ᱥᱚᱝᱜᱟ, ᱢᱮᱱᱮᱫ ᱢᱩᱲᱩᱫ ᱠᱟᱛᱷᱟ ᱱᱚᱣᱟ ᱞᱟᱦᱟᱨᱮ ᱪᱟᱨᱪᱟ ᱦᱩᱭ ᱟᱠᱟᱱᱟ, ᱚᱱᱟ ᱯᱮ ᱵᱟᱰᱟᱭ ᱟᱠᱟᱫ ᱜᱮᱭᱟ᱾ ᱚᱠᱟ ᱞᱮᱠᱟ ᱡᱮ ᱚᱱᱚᱜ ᱠᱟᱱᱣᱟ ᱨᱮᱫᱚ ᱢᱩᱛᱟᱹᱱᱟᱜ ᱠᱟᱹᱢᱤ ᱛᱮᱫ ᱫᱚ ᱢᱩᱛᱟᱹᱱ ᱨᱮᱜᱮ ᱧᱩᱨᱩᱜᱼᱟ᱾ ᱢᱩᱛᱟᱹᱱᱟᱜ ᱠᱟᱹᱢᱤ ᱛᱮᱫ ᱫᱚ ᱢᱩᱛᱟᱹᱱ ᱨᱮᱜᱮ ᱧᱩᱨᱩᱜᱼᱟ, ᱮᱴᱟᱜ ᱨᱮᱫᱚ ᱵᱟᱝ᱾ ᱟᱨ ᱮᱱᱮᱫ ᱠᱟᱱᱣᱟ ᱨᱮᱭᱟᱜ ᱰᱤᱯᱷᱤᱱᱮᱥᱚᱱ ᱥᱮ ᱥᱚᱝᱜᱟ, ᱢᱮᱱᱮᱫ ᱢᱩᱲᱩᱫ ᱠᱟᱛᱷᱟ ᱫᱚ ᱪᱮᱫ ᱠᱟᱱᱟ? ᱡᱮ ᱮᱱᱮᱫ ᱠᱟᱱᱣᱟ ᱫᱚ ᱱᱚᱝᱠᱟ ᱰᱤᱯᱷᱤᱱᱮᱥᱚᱱ ᱛᱮᱫ ᱫᱚ ᱡᱮ ᱢᱩᱛᱟᱹᱱᱟᱜ ᱠᱟᱹᱢᱤ ᱛᱮᱫ ᱡᱚᱛᱚᱥ ᱪᱮᱛᱟᱱ ᱨᱮ ᱧᱩᱨᱩᱜ ᱠᱟᱱᱟ, ᱡᱚᱛᱚᱥ ᱪᱮᱛᱟᱱ ᱨᱮ᱾ ᱢᱮᱱᱫᱚ ᱢᱩᱛᱟᱹᱱ ᱟᱨ ᱢᱤᱫᱴᱟᱝ ᱟᱹᱲᱟᱹ ᱥᱮ ᱟᱨ ᱢᱤᱫᱴᱟᱝ ᱡᱟᱭᱜᱟ ᱡᱚᱥ ᱠᱟᱛᱮᱫ ᱮ ᱠᱟᱹᱢᱤ ᱠᱟᱱᱟ, ᱱᱚᱣᱟ ᱜᱮ ᱵᱩᱡᱷᱟᱹᱜ ᱠᱟᱱᱟ ᱱᱚᱣᱟ ᱡᱚᱛᱚᱥ ᱪᱮᱛᱟᱱ ᱨᱮ ᱧᱩᱨᱩᱜ ᱢᱮᱱᱛᱮ ᱫᱚ᱾ ᱚᱱᱟ ᱛᱟᱭᱚᱢ ᱪᱮᱫ? ᱢᱩᱛᱟᱹᱱᱟᱜ, ᱚᱱᱟ ᱛᱟᱭᱚᱢ ᱚᱨᱡᱚ ᱛᱮᱫ ᱫᱚ, ᱚᱱᱟ ᱠᱟᱹᱢᱤ ᱨᱮᱭᱟᱜ ᱡᱟᱦᱟᱸ ᱚᱨᱡᱚ ᱛᱮᱫ, ᱚᱱᱟ ᱫᱚ ᱢᱩᱛᱟᱹᱱ ᱮ ᱧᱟᱢ ᱮᱫᱟ ᱥᱮᱭ ᱧᱟᱢᱟ᱾ ᱱᱚᱣᱟ ᱜᱮ ᱠᱟᱱᱟ ᱮᱱᱮᱫ ᱠᱟᱱᱣᱟ ᱨᱮᱭᱟᱜ ᱰᱤᱯᱷᱤᱱᱮᱥᱚᱱ ᱥᱮ ᱥᱚᱝᱜᱟ ᱥᱮ ᱢᱮᱱᱮᱫ ᱢᱩᱲᱩᱫ ᱠᱟᱛᱷᱟ ᱫᱚ᱾ ᱛᱟᱦᱞᱮ ᱚᱱᱟ ᱞᱮᱠᱟᱛᱮ ᱱᱚᱰᱮ ᱡᱟᱦᱟᱸ ᱞᱟᱹᱭ ᱦᱩᱭᱩᱜ ᱠᱟᱱ ᱫᱚ ᱡᱮ ᱫᱤᱱᱟᱹᱢ ᱤᱧ ᱧᱮᱞᱚᱜᱼᱟ᱾ ᱛᱟᱦᱞᱮ ᱱᱚᱣᱟ ᱫᱤᱱᱟᱹᱢ ᱤᱧ ᱧᱮᱞᱚᱜᱼᱟ, ᱛᱟᱦᱞᱮ ᱤᱧ ᱧᱮᱞᱚᱜᱼᱟ, ᱤᱧ ᱜᱮ ᱤᱧᱤᱧ ᱧᱮᱞᱚᱜ ᱠᱟᱱᱟ᱾ ᱛᱟᱦᱞᱮ ᱱᱚᱣᱟ ᱢᱩᱛᱟᱹᱱ ᱨᱮᱜᱮ ᱱᱚᱣᱟ ᱠᱟᱹᱢᱤ ᱛᱮᱫ ᱧᱩᱨᱩᱜ ᱠᱟᱱᱟ᱾ ᱱᱚᱣᱟ ᱜᱮ ᱱᱚᱣᱟ ᱰᱤᱯᱷᱤᱱᱮᱥᱚᱱ ᱨᱮᱭᱟᱜ ᱞᱮᱠᱟᱛᱮ ᱥᱮ ᱱᱚᱣᱟ ᱥᱚᱝᱜᱟ ᱨᱮᱭᱟᱜ ᱠᱟᱛᱷᱟ ᱥᱮ ᱢᱩᱬᱩᱫ ᱠᱟᱛᱷᱟ ᱞᱮᱠᱟᱛᱮ ᱫᱚ ᱵᱩᱡᱷᱟᱹᱜ ᱠᱟᱱᱟ, ᱥᱮ ᱚᱱᱟ ᱜᱮ ᱱᱚᱣᱟ ᱢᱩᱬᱩᱫ ᱠᱟᱛᱷᱟ ᱨᱮ ᱢᱮᱱᱟᱜᱼᱟ᱾ ᱛᱚ ᱚᱱᱠᱟ ᱜᱮ ᱱᱚᱰᱮ ᱱᱤᱛᱚᱝ ᱵᱩᱡᱽ ᱛᱮᱱᱟᱜ ᱫᱚ ᱱᱚᱣᱟ ᱠᱟᱱᱟ, ᱛᱟᱦᱞᱮ ᱱᱚᱜᱼᱚᱭ ᱡᱮ ᱡᱟᱦᱟᱸ ᱵᱚᱱ ᱞᱟᱹᱭᱮᱫ ᱡᱮᱱᱮᱫ, ᱱᱚᱜᱼᱚ ᱱᱚᱣᱟ ᱡᱮᱱᱮᱫ ᱛᱮᱫ ᱫᱚ ᱚᱠᱟᱴᱟᱜ? ᱱᱚᱰᱮ ᱱᱚᱜᱼᱚ ᱱᱚᱣᱟ ᱧᱮᱞ ᱯᱮ, ᱱᱚᱣᱟ ᱫᱤᱱᱟᱹᱢ ᱤᱧ ᱧᱮᱞᱚᱜᱼᱟ᱾ ᱛᱟᱦᱞᱮ ᱱᱚᱰᱮ ᱧᱮᱞ, ᱱᱚᱣᱟ ᱧᱮᱞ ᱢᱚᱛᱚ ᱡᱩᱫᱤ ᱢᱮᱱ ᱦᱩᱭᱩᱜᱼᱟ, ᱥᱮ ᱧᱮᱞ ᱥᱩᱢᱩᱝ ᱟᱹᱲᱟᱹ ᱡᱩᱫᱤ ᱢᱮᱱ ᱦᱩᱭᱩᱜᱼᱟ, ᱚᱱᱟ ᱢᱟᱛᱚ ᱪᱮᱫ ᱵᱚᱱ ᱢᱮᱱᱫᱟ? ᱧᱮᱞ ᱫᱚ ᱠᱟᱱᱣᱟ ᱠᱟᱱᱟ᱾ ᱱᱚᱰᱮ ᱦᱚᱸ ᱚᱞ ᱢᱮᱱᱟᱜᱼᱟ ᱧᱮᱞ ᱠᱟᱱᱣᱟ᱾ ᱛᱟᱦᱞᱮ ᱱᱚᱰᱮ ᱪᱮᱫ ᱡᱮᱞᱮᱫ ᱟᱠᱟᱱᱟ ᱥᱮ ᱡᱟᱯᱟᱜ ᱟᱠᱟᱱᱟ? ᱱᱚᱰᱮ ᱡᱟᱯᱟᱜ ᱟᱠᱟᱱᱟ ᱚᱜ, ᱧᱮᱞᱚᱜᱼᱟ᱾ ᱛᱟᱦᱞᱮ ᱱᱚᱰᱮ ᱪᱮᱫ ᱡᱟᱯᱟᱜ ᱟᱠᱟᱱᱟ? ᱚᱜ, ᱚᱜ ᱡᱟᱯᱟᱜ ᱟᱠᱟᱱᱟ᱾ ᱱᱚᱜᱼᱚ ᱱᱚᱣᱟ ᱚᱜ ᱡᱮᱱᱮᱫ ᱜᱮ ᱦᱩᱭᱱᱟ ᱱᱚᱣᱟ ᱚᱱᱚᱜ ᱠᱟᱱᱣᱟ ᱡᱮᱱᱮᱫ ᱫᱚ᱾ ᱚᱱᱟ ᱫᱚ ᱚᱠᱟᱴᱟᱜ ᱨᱮ ᱵᱮᱣᱦᱟᱨᱚᱜ ᱠᱟᱱᱟ? ᱡᱟᱦᱟᱸ ᱫᱚ ᱫᱤᱱᱟᱹᱢ ᱱᱤᱛᱚᱝ ᱱᱟᱝ ᱨᱮ ᱱᱚᱣᱟ ᱵᱮᱣᱦᱟᱨᱚᱜ ᱠᱟᱱᱟ, ᱫᱤᱱᱟᱹᱢ ᱱᱤᱛᱚᱝ ᱱᱟᱝ ᱨᱮ᱾ ᱚᱱᱟ ᱛᱟᱭᱚᱢ ᱪᱮᱫ? ᱫᱤᱱᱟᱹᱢ ᱮ ᱧᱮᱞᱚᱜᱼᱟ᱾ ᱛᱟᱦᱞᱮ ᱱᱚᱰᱮ ᱫᱤᱱᱟᱹᱢ ᱮ ᱧᱮᱞᱚᱜᱼᱟ᱾ ᱟᱨᱮ ᱱᱚᱰᱮ ᱡᱟᱦᱟᱸ ᱢᱮᱱ ᱜᱟᱱᱚᱜᱼᱟ, ᱱᱚᱣᱟ ᱡᱟᱦᱟᱸ ᱢᱤᱫᱴᱟᱝ ᱯᱟᱹᱨᱤᱥ, ᱟᱹᱲᱟᱹ ᱨᱮᱭᱟᱜ ᱯᱟᱹᱨᱤᱥ ᱨᱮ ᱡᱟᱦᱟᱸ ᱵᱚᱱ ᱵᱟᱰᱟᱭ ᱟᱠᱟᱫᱼᱟ ᱡᱮ ᱧᱩᱱᱩᱢ ᱯᱟᱹᱨᱤᱥ ᱫᱚ ᱧᱩᱛᱩᱢ ᱠᱚ ᱵᱩᱡᱷᱟᱹᱜᱼᱟ ᱟᱨ ᱩᱧᱩᱢ ᱯᱟᱹᱨᱤᱥ ᱫᱚ ᱡᱟᱦᱟᱸ ᱧᱩᱱᱩᱢ ᱯᱟᱹᱨᱤᱥ ᱵᱚᱫᱚᱞ ᱛᱮ ᱡᱟᱦᱟᱸ ᱟᱹᱲᱟᱹ ᱠᱚ ᱵᱮᱣᱦᱟᱨᱚᱜᱼᱟ, ᱚᱱᱟᱜᱮ ᱩᱧᱩᱢ ᱯᱟᱹᱨᱤᱥ ᱟᱹᱲᱟᱹ ᱠᱚᱵᱚ ᱢᱮᱛᱟᱜᱼᱟ᱾ ᱚᱱᱟ ᱫᱚᱵᱚ ᱵᱟᱰᱟᱭ ᱟᱠᱟᱫ ᱜᱮᱭᱟ᱾ ᱛᱚ ᱚᱱᱟ ᱞᱮᱠᱟᱛᱮ ᱱᱚᱰᱮ ᱪᱮᱫ ᱵᱩᱡᱷᱟᱹᱜ ᱠᱟᱱᱟ? ᱫᱤᱱᱟᱹᱢ ᱮ ᱧᱮᱞᱚᱜᱼᱟ᱾ ᱛᱟᱦᱞᱮ ᱢᱩᱛᱟᱹᱱ ᱥᱮ ᱱᱚᱣᱟ ᱡᱟᱦᱟᱸ ᱫᱚᱵᱚᱱ ᱞᱟᱹᱭᱮᱫ ᱧᱩᱱᱩᱢ ᱯᱟᱹᱨᱤᱥ, ᱟᱨ ᱧᱩᱱᱩᱢ ᱯᱟᱹᱨᱤᱥ ᱟᱹᱲᱟᱹ ᱴᱷᱮᱱ ᱟᱨ ᱢᱤᱫᱴᱟᱝ ᱟᱹᱲᱟᱹ ᱵᱮᱣᱦᱟᱨᱚᱜ ᱠᱟᱱᱟ, ᱚᱱᱟᱜᱮ ᱩᱧᱩᱢ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱚᱱᱟ ᱞᱮᱠᱟ ᱱᱚᱰᱮ ᱵᱩᱡᱷᱟᱹᱜ ᱠᱟᱱᱟ ᱡᱮ ᱫᱤᱱᱟᱹᱢ ᱮ ᱧᱮᱞᱚᱜᱼᱟ, ᱫᱤᱱᱟᱹᱢ ᱮ ᱧᱮᱞᱚᱜᱼᱟ᱾ ᱛᱟᱦᱞᱮ ᱢᱤᱫ ᱦᱚᱲᱮ ᱞᱟᱹᱭᱫᱟ ᱟᱨ ᱢᱤᱫ ᱦᱚᱲᱟᱜ ᱠᱟᱛᱷᱟᱭ ᱞᱟᱹᱭᱫᱟ᱾ ᱦᱚᱸᱜᱼᱚᱭ ᱡᱮ ᱡᱟᱦᱟᱸ ᱟᱨ ᱢᱤᱫ ᱦᱚᱲᱟᱜ ᱠᱟᱛᱷᱟᱭ ᱞᱟᱹᱭᱟ, ᱚᱱᱟ ᱜᱮᱛᱚ ᱩᱧᱩᱢ ᱯᱟᱹᱨᱤᱥ ᱟᱹᱲᱟᱹ ᱫᱚ ᱠᱟᱱᱟ᱾ ᱱᱚᱣᱟ ᱫᱚ ᱵᱟᱰᱟᱭ ᱟᱠᱟᱫ ᱜᱮᱭᱟ ᱵᱚ, ᱱᱚᱣᱟ ᱞᱟᱦᱟ ᱨᱮᱜᱮ ᱥᱮ ᱢᱟᱲᱟᱝ ᱨᱮ᱾ ᱛᱚ ᱚᱱᱟᱛᱮ ᱱᱚᱰᱮ ᱡᱟᱦᱟᱸ ᱢᱮᱱ ᱦᱩᱭᱱᱟ, ᱱᱚᱜᱼᱚᱭ ᱧᱮᱞ, ᱧᱮᱞ ᱫᱚ ᱠᱟᱱᱣᱟ ᱠᱟᱱᱟ, ᱟᱨ ᱚᱜ, ᱱᱚᱜᱼᱚ ᱱᱚᱣᱟ ᱡᱮᱱᱮᱫ, ᱡᱮᱱᱮᱫ, ᱱᱚᱜᱼᱚ ᱱᱚᱣᱟ ᱚᱜ ᱡᱮᱱᱮᱫ ᱠᱟᱛᱷᱟ ᱱᱚᱰᱮ ᱡᱮᱞᱮᱫ ᱟᱠᱟᱱᱟ ᱥᱮ ᱡᱟᱯᱟᱜ ᱟᱠᱟᱱᱟ᱾ ᱱᱚᱜᱼᱚ ᱱᱚᱣᱟ ᱜᱮ ᱚᱱᱚᱜ ᱠᱟᱱᱣᱟ ᱥᱚᱸᱜᱮ ᱱᱚᱣᱟ ᱡᱮᱱᱮᱫ ᱫᱚ ᱡᱟᱯᱟᱜ ᱟᱠᱟᱱᱟ᱾ ᱚᱱᱚᱜ ᱠᱟᱱᱣᱟ ᱫᱚ ᱪᱮᱫ ᱵᱚᱱ ᱞᱟᱹᱭᱫᱟ? ᱡᱟᱦᱟᱸ ᱫᱚ ᱢᱩᱛᱟᱹᱱ ᱱᱟᱜ ᱠᱟᱹᱢᱤ, ᱢᱩᱛᱟᱹᱱᱟᱜ ᱠᱟᱹᱢᱤ ᱥᱮ ᱚᱱᱟ ᱠᱟᱹᱢᱤ ᱛᱮᱫ ᱫᱚ ᱢᱩᱛᱟᱹᱱ ᱨᱮᱜᱮ ᱧᱩᱨᱩᱜᱼᱟ᱾ ᱚᱱᱟ ᱠᱟᱹᱢᱤ ᱛᱮᱫ ᱡᱟᱦᱟᱸ, ᱪᱮᱫ ᱮ ᱠᱟᱹᱢᱤ ᱠᱟᱱᱟ? ᱱᱚᱰᱮ ᱧᱮᱞ ᱮᱫᱟ, ᱧᱮᱞᱚᱜᱼᱟ, ᱤᱧ, ᱢᱟᱱᱮ, ᱫᱤᱱᱟᱹᱢᱤᱧ ᱧᱮᱞᱚᱜᱼᱟ᱾ ᱛᱟᱦᱞᱮ ᱢᱩᱛᱟᱹᱱ ᱜᱮ ᱢᱩᱛᱟᱹᱱᱮ ᱧᱮᱞᱚᱜ ᱠᱟᱱᱟ, ᱟᱡ ᱜᱮᱭ ᱧᱮᱞᱚᱜ ᱠᱟᱱᱟ, ᱟᱭᱟᱜ ᱠᱟᱹᱢᱤ ᱟᱡ ᱴᱷᱮᱱ ᱜᱮ ᱧᱩᱨᱩᱜ ᱠᱟᱱᱟ᱾ ᱱᱚᱜᱼᱚ ᱱᱚᱣᱟ ᱜᱮ ᱵᱩᱡᱷᱟᱹᱜ ᱠᱟᱱᱟ᱾ ᱚᱱᱟ ᱛᱟᱭᱚᱢ ᱟᱫᱚ ᱱᱚᱰᱮ ᱱᱚᱣᱟ ᱫᱤᱱᱟᱹᱢ ᱱᱤᱛᱟᱝ ᱱᱟᱝ ᱨᱮᱜᱮ ᱮᱱᱮᱫ ᱠᱟᱱᱣᱟ ᱨᱮᱫᱚ ᱪᱮᱫ ᱢᱮᱱᱟᱜᱼᱟ? ᱚᱱᱟ ᱢᱟ ᱢᱩᱬᱩᱫ ᱠᱟᱛᱷᱟ ᱨᱮᱵᱚᱱ ᱵᱟᱰᱟᱭ ᱠᱮᱫᱟ ᱡᱮ ᱱᱚᱣᱟ ᱫᱚ ᱢᱩᱛᱟᱹᱱᱟᱜ ᱠᱟᱹᱢᱤ ᱪᱮᱫ ᱡᱚᱛᱚ ᱪᱮᱛᱟᱱ ᱨᱮ ᱧᱩᱨᱩᱜᱼᱟ᱾ ᱚᱱᱟ ᱛᱟᱭᱚᱢ ᱚᱨᱡᱚ ᱛᱮᱫ ᱫᱚ ᱢᱩᱛᱟᱹᱱᱮ ᱧᱟᱢᱟ ᱥᱮ ᱧᱟᱢ ᱮᱫᱟ᱾ ᱛᱚ ᱚᱱᱟ ᱞᱮᱠᱟᱛᱮ ᱱᱚᱰᱮ ᱪᱮᱫ ᱵᱩᱡᱷᱟᱹᱜ ᱠᱟᱱᱟ? ᱱᱚᱣᱟ ᱱᱤᱛ, ᱢᱟᱱᱮ ᱫᱤᱱᱟᱹᱢ ᱱᱤᱛ, ᱱᱤᱛᱟᱝ ᱱᱟᱝ ᱨᱮ ᱪᱮᱫ ᱦᱩᱭᱩᱜ ᱠᱟᱱᱟ? ᱡᱮ ᱫᱤᱱᱟᱹᱢ ᱤᱧ ᱧᱮᱞᱟ᱾ ᱛᱟᱦᱞᱮ ᱱᱚᱰᱮ ᱟᱡ ᱫᱚ ᱵᱟᱭ ᱧᱮᱞᱚᱜ ᱠᱟᱱᱟ, ᱮᱴᱟᱜ ᱡᱤᱱᱤᱥᱮ ᱧᱮᱞ ᱮᱫᱟ᱾ ᱛᱟᱦᱞᱮ ᱚᱱᱟ ᱮᱴᱟᱜ ᱡᱚᱥ ᱠᱟᱛᱮᱫ ᱱᱚᱣᱟ ᱠᱟᱹᱢᱤ ᱠᱟᱱᱟ ᱥᱮ ᱠᱟᱹᱢᱤ ᱛᱮᱫ ᱵᱩᱡᱷᱟᱹᱜ ᱠᱟᱱᱟ᱾ ᱚᱱᱟ ᱦᱚᱛᱮᱡ ᱛᱮᱜᱮ ᱱᱚᱣᱟ ᱫᱚ ᱪᱮᱫ ᱮᱱᱮᱫ ᱠᱟᱱᱣᱟ ᱵᱚ ᱢᱮᱛᱟᱜ ᱠᱟᱱᱟ᱾ ᱫᱤᱱᱟᱹᱢ ᱤᱧ ᱧᱮᱞᱟ, ᱫᱤᱱᱟᱹᱢ ᱤᱧ ᱧᱮᱞᱮᱭᱟ᱾ ᱛᱟᱦᱞᱮ ᱱᱚᱰᱮ ᱠᱤᱱᱛᱩ ᱱᱚᱰᱮ ᱢᱩᱛᱟᱹᱱ ᱟᱡ ᱫᱚ ᱵᱟᱭ ᱧᱮᱞᱚᱜ ᱠᱟᱱᱟ, ᱮᱴᱟᱜ ᱦᱚᱲ ᱢᱤᱫᱴᱟᱝ ᱮ ᱧᱮᱞᱮ ᱠᱟᱱᱟ ᱥᱮ ᱮᱴᱟᱜ ᱡᱤᱱᱤᱥ ᱥᱮ ᱮᱴᱟᱜ ᱡᱟᱦᱟᱱᱟᱜ ᱮ ᱧᱮᱞ ᱮᱫᱟ ᱥᱮ ᱮᱴᱟᱜ ᱡᱟᱦᱟᱱᱤᱡ ᱢᱤᱫᱴᱟᱝ, ᱚᱱᱠᱟᱱ ᱡᱟᱦᱟᱱᱤᱡ ᱮ ᱧᱮᱞᱮ ᱠᱟᱱᱟ, ᱱᱚᱣᱟ ᱵᱚᱱ ᱵᱩᱡᱷᱟᱹᱣ ᱫᱟᱲᱮᱭᱟᱜᱼᱟ᱾ ᱟᱫᱚ ᱚᱱᱟ ᱨᱮᱫᱚ ᱟᱹᱰᱤ ᱞᱮᱠᱟ ᱵᱩᱡᱷᱟᱹᱜᱼᱟ᱾ ᱱᱚᱰᱮ ᱫᱚ ᱧᱮᱞᱟ ᱫᱚ ᱵᱟᱝ ᱡᱤᱣᱤᱭᱟᱱ ᱡᱤᱱᱤᱥ ᱨᱮᱭᱟᱜ ᱵᱩᱡᱷᱟᱹᱜ ᱠᱟᱱᱟ, ᱟᱹᱲᱟᱹ ᱛᱮᱫ ᱫᱚ᱾ ᱟᱨ ᱱᱚᱰᱮ ᱧᱮᱞᱮᱭᱟ ᱫᱚ ᱡᱤᱣᱤᱭᱟᱱ ᱡᱤᱱᱤᱥ ᱨᱮᱭᱟᱜ ᱢᱮᱱᱮᱫ ᱵᱩᱡᱷᱟᱹᱜ ᱠᱟᱱᱟ᱾ ᱛᱚᱵᱮ ᱱᱚᱣᱟ ᱫᱚ ᱱᱤᱭᱟᱹ ᱜᱮ ᱵᱩᱡᱷᱟᱹᱣ ᱛᱮᱱᱟᱜ ᱫᱚ, ᱮᱱᱮᱫ ᱠᱟᱱᱣᱟ ᱨᱮᱫᱚ ᱡᱚᱛᱚᱥ ᱪᱮᱛᱟᱱ ᱨᱮ ᱠᱟᱹᱢᱤ ᱛᱮᱫ ᱧᱩᱨᱩᱜᱼᱟ ᱥᱮ ᱧᱩᱨᱩᱜ ᱠᱟᱱᱟ᱾ ᱱᱮᱜᱼᱮ ᱱᱤᱭᱟᱹ ᱜᱮ ᱢᱟᱱᱮ ᱚᱱᱚᱜ ᱠᱟᱱᱣᱟ ᱟᱨ ᱮᱱᱮᱫ ᱠᱟᱱᱣᱟ ᱨᱮᱭᱟᱜ ᱯᱷᱟᱨᱟᱠ ᱛᱮᱫ ᱫᱚ᱾ ᱚᱱᱠᱟᱜᱮ ᱱᱚᱣᱟ ᱢᱟᱛᱚ ᱫᱤᱱᱟᱹᱢ ᱱᱤᱛᱟᱝ ᱱᱟᱝ ᱨᱮᱭᱟᱜ ᱠᱟᱛᱷᱟ ᱪᱟᱞᱟᱣ ᱮᱱᱟ, ᱚᱱᱟ ᱵᱟᱱᱟᱨ ᱨᱮᱜᱮ ᱚᱱᱚᱜ ᱠᱟᱱᱣᱟ ᱟᱨ ᱮᱱᱮᱫ ᱠᱟᱱᱣᱟ ᱨᱮᱭᱟᱜ ᱡᱟᱦᱟᱸ ᱵᱮᱣᱦᱟᱨ ᱛᱮᱫ ᱥᱮ ᱚᱱᱟ ᱨᱮᱭᱟᱜ ᱟᱹᱱ ᱟᱹᱨᱤ ᱛᱮᱫ᱾ ᱚᱱᱟ ᱛᱟᱭᱚᱢ ᱪᱮᱫ? ᱪᱚᱞᱚᱛ ᱱᱤᱛᱟᱝ ᱱᱟᱝ ᱨᱮ᱾ ᱚᱱᱟ ᱫᱚ ᱪᱚᱞᱚᱛ ᱱᱤᱛᱟᱝ ᱱᱟᱝ ᱨᱮ, ᱚᱱᱟ ᱦᱚᱸ ᱚᱱᱚᱜ ᱠᱟᱱᱣᱟ ᱚᱠᱟ ᱞᱮᱠᱟ ᱟᱹᱭᱟᱹᱛ ᱨᱮ ᱵᱮᱣᱦᱟᱨᱚᱜ ᱠᱟᱱᱟ, ᱚᱱᱟ ᱵᱚᱱ ᱧᱮᱞ ᱞᱮᱜᱮ᱾ ᱚᱱᱟ ᱫᱚ ᱱᱚᱝᱠᱟ, ᱱᱤᱛ ᱤᱧ ᱧᱮᱞᱚᱜ ᱠᱟᱱᱟ᱾ ᱛᱟᱦᱞᱮ ᱱᱤᱛ ᱤᱧ ᱧᱮᱞᱚᱜ ᱠᱟᱱᱟ, ᱢᱩᱛᱟᱹᱱ ᱡᱟᱦᱟᱸᱭ ᱠᱟᱹᱢᱤ ᱠᱟᱱᱟ, ᱚᱱᱟ ᱟᱡ ᱪᱮᱛᱟᱱ ᱨᱮᱜᱮᱭ ᱠᱟᱹᱢᱤ ᱠᱟᱱᱟ, ᱟᱡ ᱪᱮᱛᱟᱱ ᱨᱮᱜᱮ ᱚᱱᱟ ᱠᱟᱹᱢᱤ ᱛᱮᱫ ᱫᱚ ᱧᱩᱨᱩᱜ ᱠᱟᱱᱟ᱾ ᱱᱤᱛ ᱤᱧ ᱧᱮᱞᱚᱜ ᱠᱟᱱᱟ, ᱛᱟᱦᱞᱮ ᱟᱡ ᱜᱮ ᱟᱡ ᱮ ᱧᱮᱞᱚᱜ ᱠᱟᱱᱟ, ᱱᱤᱛ ᱮ ᱧᱮᱞᱚᱜ ᱠᱟᱱᱟ᱾ ᱛᱟᱦᱞᱮ ᱱᱚᱣᱟ ᱦᱚᱸ ᱟᱡ ᱪᱮᱛᱟᱱ ᱨᱮᱜᱮ, ᱢᱩᱛᱟᱹᱱ ᱪᱮᱛᱟᱱ ᱨᱮᱜᱮ ᱧᱩᱨᱩᱜ ᱠᱟᱱᱟ᱾ ᱛᱚᱵᱮ ᱱᱚᱣᱟ ᱫᱚ ᱡᱮᱦᱮᱛᱩ ᱵᱩᱡᱷᱟᱹᱜ ᱠᱟᱱᱟ ᱱᱚᱣᱟ ᱪᱚᱞᱚᱛ ᱱᱤᱛᱟᱝ ᱱᱟᱝ, ᱢᱟᱱᱮ ᱱᱤᱛᱚᱜ ᱪᱟᱞᱟᱜ ᱠᱟᱱ ᱚᱠᱛᱚ ᱥᱮ ᱪᱟᱞᱟᱜ ᱠᱟᱱ ᱜᱮᱭᱟ, ᱚᱱᱟ ᱚᱠᱛᱚ ᱨᱮᱭᱟᱜ ᱠᱟᱛᱷᱟ ᱵᱩᱡᱷᱟᱹᱜ ᱠᱟᱱᱛᱮ ᱱᱚᱣᱟ ᱫᱚ ᱪᱚᱞᱚᱛ ᱱᱤᱛᱟᱝ ᱱᱟᱝ ᱨᱮᱭᱟᱜ ᱠᱟᱛᱷᱟ ᱱᱚᱰᱮ ᱢᱮᱱᱚᱜᱚᱜ ᱠᱟᱱᱟ᱾ ᱪᱮᱫᱟᱜ ᱥᱮ ᱵᱟᱝ ᱱᱚᱜᱼᱚᱭ ᱱᱤᱛ ᱤᱧ ᱧᱮᱞᱚᱜ ᱠᱟᱱᱟ, ᱢᱟᱱᱮ ᱧᱮᱞᱚᱜ ᱠᱟᱱ ᱜᱮᱭᱟᱭ, ᱱᱤᱛ ᱮ ᱧᱮᱞᱚᱜ ᱠᱟᱱᱟ᱾ ᱱᱚᱣᱟ ᱨᱮᱦᱚᱸ ᱵᱩᱡᱷᱟᱹᱜ ᱠᱟᱱᱟ ᱱᱤᱛ ᱮ ᱧᱮᱞᱚᱜ ᱠᱟᱱ ᱜᱮᱭᱟ, ᱢᱟᱱᱮ ᱪᱟᱞᱟᱜ ᱠᱟᱱ ᱜᱮᱭᱟ ᱠᱟᱹᱢᱤ ᱛᱮᱫ ᱫᱚ, ᱱᱚᱣᱟ ᱜᱮ ᱵᱩᱡᱷᱟᱹᱜ ᱠᱟᱱᱟ᱾ ᱟᱨ ᱱᱚᱰᱮ ᱫᱚ ᱪᱮᱫ ᱢᱮᱱ ᱦᱩᱭᱱᱟ ᱡᱮ ᱢᱩᱛᱟᱹᱱ ᱟᱨ ᱢᱤᱫᱴᱟᱝ ᱟᱹᱲᱟᱹ ᱪᱮᱛᱟᱱ ᱨᱮ ᱡᱚᱥ ᱠᱟᱛᱮ ᱱᱩᱭᱟᱜ ᱠᱟᱹᱢᱤ ᱛᱮᱫ ᱫᱚ ᱧᱩᱨᱩᱜ ᱠᱟᱱᱟ᱾ ᱚᱱᱟᱜᱮ ᱱᱚᱰᱮ ᱢᱮᱱᱟᱜᱼᱟ ᱱᱚᱣᱟ ᱟᱹᱭᱟᱹᱛ ᱨᱮ᱾ ᱪᱮᱫ? ᱡᱮ ᱱᱤᱛ ᱤᱧ ᱧᱮᱞᱮᱫᱼᱟ᱾ ᱛᱟᱦᱞᱮ ᱱᱚᱰᱮ ᱫᱚ ᱵᱟᱝ ᱡᱤᱣᱤᱭᱟᱱ ᱡᱤᱱᱤᱥᱮ ᱧᱮᱞᱮᱫᱼᱟ, ᱱᱤᱛ ᱤᱧ ᱧᱮᱞᱮ ᱠᱟᱱᱟ᱾ ᱱᱚᱰᱮ ᱫᱚ ᱪᱮᱫ? ᱡᱤᱣᱤᱭᱟᱱ ᱡᱤᱱᱤᱥᱮ ᱧᱮᱞᱮ ᱠᱟᱱᱟ, ᱱᱚᱣᱟ ᱵᱩᱡᱷᱟᱹᱜ ᱠᱟᱱᱟ᱾ ᱛᱚ ᱱᱚᱜᱼᱚ ᱱᱚᱣᱟ ᱜᱮ ᱱᱚᱣᱟ ᱚᱱᱚᱜ ᱠᱟᱱᱣᱟ ᱟᱨ ᱮᱱᱮᱫ ᱠᱟᱱᱣᱟ ᱨᱮᱭᱟᱜ ᱯᱷᱟᱨᱟᱠ ᱛᱮᱫ ᱫᱚ, ᱱᱚᱣᱟ ᱫᱚᱯᱮ ᱵᱩᱡᱽ ᱫᱟᱲᱮᱭᱟᱜ ᱠᱟᱱ ᱜᱮᱭᱟ᱾ ᱟᱨ ᱱᱚᱣᱟ ᱟᱹᱱ ᱟᱹᱨᱤ ᱦᱚᱸᱯᱮ ᱵᱩᱡᱷᱟᱹᱣᱮᱫ ᱜᱮᱭᱟ᱾ ᱱᱚᱣᱟ ᱫᱚ ᱱᱚᱰᱮ ᱡᱟᱦᱟᱸ ᱫᱚ ᱞᱟᱹᱭ ᱦᱩᱭᱩᱜ ᱠᱟᱱᱟ᱾ ᱛᱚ ᱚᱱᱠᱟᱜᱮ ᱛᱮᱥᱟᱨᱟᱜ ᱨᱮ ᱪᱮᱫ ᱢᱮᱱᱟᱜᱼᱟ? ᱛᱮᱥᱟᱨᱟᱜ ᱫᱚ ᱢᱮᱱᱟᱜᱼᱟ ᱥᱟᱹᱛᱟᱹᱱ ᱱᱤᱛᱟᱝ ᱱᱟᱝ ᱨᱮ᱾ ᱥᱟᱹᱛᱟᱹᱱ, ᱡᱟᱦᱟᱸ ᱠᱟᱹᱢᱤ ᱛᱮᱫ ᱫᱚ ᱥᱟᱹᱛ ᱟᱠᱟᱱᱟ, ᱡᱟᱦᱟᱸ ᱠᱟᱹᱢᱤ ᱛᱮᱫ ᱥᱟᱹᱛ ᱩᱛᱟᱹᱨ ᱟᱠᱟᱱᱟ, ᱚᱱᱟ ᱜᱮ ᱱᱚᱰᱮ ᱥᱟᱹᱛᱟᱹᱱ ᱱᱤᱛᱟᱝ ᱱᱟᱝ ᱵᱚ ᱢᱮᱛᱟᱜ ᱠᱟᱱᱟ᱾ ᱛᱚ ᱚᱠᱟ ᱞᱮᱠᱟᱱᱟᱜ? ᱛᱮᱦᱮᱧ ᱤᱧ ᱧᱮᱞ ᱟᱠᱟᱱᱟ, ᱛᱮᱦᱮᱧ ᱤᱧ ᱧᱮᱞ ᱟᱠᱟᱱᱟ, ᱢᱟᱱᱮ ᱥᱟᱹᱛ ᱩᱛᱟᱹᱨ ᱠᱟᱱᱟ, ᱧᱮᱞ ᱟᱠᱟᱱᱟᱭ᱾ ᱢᱮᱱᱠᱷᱟᱱ ᱱᱚᱰᱮ ᱪᱮᱫ ᱢᱮᱱ ᱦᱩᱭᱱᱟ? ᱚᱱᱚᱜ ᱠᱟᱱᱣᱟ᱾ ᱟᱫᱚ ᱱᱚᱰᱮ ᱚᱱᱚᱜ ᱠᱟᱱᱣᱟ ᱨᱮᱱᱟᱜ ᱜᱮ ᱡᱮᱦᱮᱛᱩ ᱪᱮᱫ ᱢᱮᱱ ᱦᱩᱭᱱᱟ ᱱᱚᱰᱮ? ᱢᱩᱛᱟᱹᱱᱟᱜ ᱠᱟᱹᱢᱤ ᱢᱩᱛᱟᱹᱱ ᱪᱮᱛᱟᱱ ᱨᱮᱜᱮ ᱧᱩᱨᱩᱜᱼᱟ᱾ ᱱᱚᱣᱟ ᱛᱮᱦᱮᱧ ᱤᱧ ᱧᱮᱞ ᱟᱠᱟᱱᱟ, ᱛᱟᱦᱞᱮ ᱟᱡ ᱜᱮ ᱟᱡ ᱮ ᱧᱮᱞ ᱟᱠᱟᱱᱟ, ᱢᱮᱱᱠᱷᱟᱱ ᱥᱟᱹᱛ ᱩᱛᱟᱹᱨ ᱟᱠᱟᱫᱟᱭ ᱠᱟᱹᱢᱤ ᱛᱮᱫ ᱫᱚ᱾ ᱱᱤᱭᱟᱹ ᱜᱮ ᱵᱩᱡᱷᱟᱹᱜ ᱠᱟᱱᱟ ᱥᱮ ᱵᱩᱡᱷᱟᱹᱣ ᱛᱮᱱᱟᱜ ᱫᱚ᱾ ᱚᱱᱠᱟᱜᱮ ᱛᱮᱦᱮᱧ ᱮ ᱧᱮᱞ ᱟᱠᱟᱱᱟ, ᱱᱚᱣᱟ ᱦᱚᱸ ᱠᱟᱹᱢᱤ ᱛᱮᱫ ᱫᱚ ᱥᱟᱹᱛ ᱩᱛᱟᱹᱨ ᱟᱠᱟᱱᱟ, ᱱᱚᱣᱟ ᱜᱮ ᱵᱩᱡᱷᱟᱹᱜ ᱠᱟᱱᱟ᱾ ᱛᱚ ᱱᱚᱰᱮ ᱡᱟᱦᱟᱸ ᱟᱵᱚ ᱢᱮᱱ ᱫᱚ ᱰᱷᱮᱨ ᱵᱟᱰᱟᱭ ᱛᱮᱱᱟᱜ ᱫᱚ ᱱᱚᱜᱼᱚ ᱱᱚᱣᱟ ᱡᱮᱱᱮᱫ ᱨᱮᱭᱟᱜ ᱠᱟᱛᱷᱟ ᱢᱮᱱ, ᱢᱟᱱᱮ ᱵᱟᱰᱟᱭ ᱡᱚᱝ ᱛᱮᱱᱟᱜ ᱠᱟᱛᱷᱟ ᱫᱚ ᱠᱟᱱᱟ᱾ ᱛᱚᱵᱮ ᱡᱮᱱᱮᱫ ᱫᱚ ᱱᱚᱰᱮ ᱡᱟᱦᱟᱸ ᱱᱚᱣᱟ ᱫᱤᱱᱟᱹᱢ ᱱᱤᱛᱟᱝ ᱱᱟᱝ ᱨᱮᱫᱚ ᱪᱮᱫ ᱚᱜ ᱛᱮ ᱦᱩᱭ ᱟᱠᱟᱱᱟ, ᱚᱱᱠᱟᱜᱮ ᱪᱚᱞᱚᱛ ᱱᱤᱛᱟᱝ ᱱᱟᱝ ᱨᱮᱦᱚᱸ ᱱᱚᱰᱮ ᱪᱮᱫ ᱦᱩᱭ ᱟᱠᱟᱱᱟ? ᱚᱜ ᱛᱮᱜᱮ ᱦᱩᱭ ᱟᱠᱟᱱᱟ᱾ ᱛᱟᱦᱞᱮ ᱱᱚᱣᱟ ᱡᱮᱱᱮᱫ ᱫᱚ ᱚᱜ ᱡᱮᱱᱮᱫ ᱛᱮ ᱱᱚᱰᱮ ᱱᱚᱣᱟ ᱟᱹᱲᱟᱹ ᱦᱩᱭ ᱟᱠᱟᱱᱟ ᱥᱮ ᱯᱩᱨᱟᱹᱣ ᱟᱠᱟᱱᱟ᱾ ᱛᱚ ᱱᱚᱰᱮ ᱡᱟᱦᱟᱸ ᱢᱩᱪᱟᱹᱫ ᱥᱟᱹᱛᱟᱱ ᱱᱤᱛᱟᱝ ᱱᱟᱝ ᱨᱮᱫᱚ ᱪᱮᱫ ᱡᱮᱱᱮᱫ ᱛᱮ ᱱᱚᱰᱮ ᱫᱚ ᱯᱩᱨᱟᱹᱜ ᱠᱟᱱᱟ? ᱱᱚᱣᱟ ᱫᱚ ᱟᱠᱟ, ᱱᱚᱜᱼᱚ ᱱᱟ ᱟᱠᱟ, ᱟᱠᱟ ᱡᱮᱱᱮᱫ ᱛᱮ ᱧᱮᱞ ᱟᱠᱟᱱᱟ᱾ ᱟᱨ ᱱᱚᱣᱟ ᱫᱚ ᱛᱮᱦᱮᱧ ᱮ ᱧᱮᱞ ᱟᱠᱟᱱᱟ ᱟᱨ ᱛᱮᱦᱮᱧ ᱤᱧ ᱧᱮᱞ ᱟᱠᱟᱱᱟ᱾ ᱱᱚᱜᱼᱚ ᱱᱟ ᱟᱠᱟ, ᱟᱠᱟ ᱡᱮᱱᱮᱫ ᱱᱚᱰᱮ ᱡᱟᱯᱟᱜ ᱥᱮ ᱡᱮᱞᱮᱫ ᱠᱟᱛᱮ ᱱᱚᱣᱟ ᱟᱹᱲᱟᱹ ᱫᱚ ᱯᱩᱨᱟᱹᱣ ᱟᱠᱟᱱᱟ᱾ ᱱᱚᱜᱼᱚ ᱱᱚᱣᱟ ᱜᱮ ᱡᱮᱱᱮᱫ ᱨᱮᱭᱟᱜ ᱥᱮ ᱡᱮᱱᱮᱫ ᱵᱮᱣᱦᱟᱨ ᱨᱮᱭᱟᱜ ᱢᱮᱱᱮᱫ ᱛᱮᱫ ᱫᱚ᱾ ᱛᱚ ᱚᱱᱠᱟ ᱜᱮ ᱱᱚᱰᱮ ᱫᱚ ᱡᱮᱦᱮᱛᱩ ᱡᱚᱛᱚ ᱢᱟᱱᱮ ᱟᱹᱲᱟᱹ ᱪᱮᱛᱟᱱ ᱨᱮ ᱡᱚᱥ ᱠᱟᱛᱮ ᱡᱟᱦᱟᱸ ᱠᱟᱹᱢᱤᱜᱼᱟ, ᱚᱱᱟᱜᱮ ᱡᱚᱛᱚᱥ ᱵᱚ ᱢᱮᱛᱟᱜ ᱠᱟᱱᱟ᱾ ᱛᱚ ᱚᱱᱟᱛᱮ ᱱᱚᱰᱮ ᱡᱮᱢᱚᱱ ᱪᱚᱞᱚᱛ ᱱᱤᱛᱟᱝ ᱱᱟᱝ ᱨᱮᱦᱚᱸ ᱦᱩᱭ ᱟᱠᱟᱱᱟ, ᱮᱴᱟᱜ ᱟᱹᱲᱟᱹ ᱨᱮ ᱡᱚᱥ ᱠᱟᱛᱮᱫ ᱠᱟᱹᱢᱤᱜ ᱠᱟᱱᱟ, ᱚᱱᱠᱟᱜᱮ ᱥᱟᱹᱛᱟᱹᱱ ᱱᱤᱛᱟᱝ ᱱᱟᱝ ᱨᱮᱦᱚᱸ ᱡᱟᱦᱟᱸ ᱮᱱᱮᱫ ᱠᱟᱱᱣᱟ ᱨᱮ ᱦᱩᱭᱩᱜ ᱠᱟᱱᱟ ᱪᱮᱫ, ᱱᱚᱰᱮ ᱛᱮᱦᱮᱧ ᱤᱧ ᱧᱮᱞ ᱟᱠᱟᱫᱼᱟ᱾ ᱛᱟᱦᱞᱮ ᱱᱚᱰᱮᱧ ᱧᱮᱞ ᱟᱠᱟᱫᱼᱟ, ᱛᱟᱦᱞᱮ ᱱᱚᱣᱟ ᱦᱚᱸ ᱪᱮᱫ ᱵᱩᱡᱷᱟᱹᱣ ᱮᱱᱟ ᱡᱮ ᱟᱠᱟ ᱥᱮ ᱟᱠᱟ ᱠᱟᱛᱷᱟ ᱢᱮᱱᱟᱜᱼᱟ ᱱᱚᱰᱮ, ᱡᱟᱦᱟᱸ ᱫᱚ ᱥᱟᱹᱛᱟᱱ ᱱᱤᱛᱟᱝ ᱱᱟᱝ ᱨᱮᱭᱟᱜ ᱫᱚ᱾ ᱟᱨ ᱱᱚᱰᱮ ᱫᱚ ᱚᱜ ᱫᱚ ᱵᱟᱹᱱᱩᱜ ᱨᱮᱦᱚᱸ, ᱟᱨ ᱱᱚᱰᱮ ᱫᱚ ᱪᱮᱫᱟᱜ ᱚᱜ ᱵᱟᱹᱱᱩᱜᱼᱟ? ᱚᱜ ᱨᱮᱭᱟᱜ ᱯᱷᱟᱨᱟᱠ ᱫᱚ ᱱᱚᱰᱮ ᱫᱚ ᱢᱩᱛᱟᱹᱱ ᱟᱭᱟᱜ ᱠᱟᱹᱢᱤ ᱟᱡ ᱪᱮᱛᱟᱱ ᱨᱮᱜᱮᱭ ᱠᱟᱹᱢᱤ ᱠᱟᱱᱟ, ᱟᱨ ᱱᱚᱰᱮ ᱢᱩᱛᱟᱹᱱᱮ ᱠᱟᱹᱢᱤ ᱠᱟᱱᱟ ᱮᱴᱟᱜ ᱟᱹᱲᱟᱹ ᱨᱮ ᱡᱚᱥ ᱠᱟᱛᱮᱫ᱾ ᱡᱚᱛᱚᱥ ᱪᱮᱛᱟᱱ ᱨᱮ ᱠᱟᱹᱢᱤ ᱛᱮᱫ ᱫᱚ ᱧᱩᱨᱩᱜ ᱠᱟᱱᱟ ᱥᱮ ᱯᱟᱲᱟᱜ ᱠᱟᱱᱟ, ᱚᱱᱟ ᱞᱮᱠᱟᱛᱮ ᱱᱚᱰᱮ ᱫᱚ ᱚᱜ ᱫᱚ, ᱚᱜ ᱡᱮᱱᱮᱫ ᱫᱚ ᱵᱟᱝ ᱡᱟᱯᱟᱜᱚᱜ ᱠᱟᱱᱟ᱾ ᱱᱚᱰᱮ ᱫᱚ ᱧᱮᱞᱟ, ᱛᱟᱦᱞᱮ ᱧᱮᱞᱟ, ᱱᱚᱰᱮ ᱫᱚ ᱟ ᱢᱮᱱ ᱜᱟᱱᱚᱜᱼᱟ᱾ ᱱᱚᱰᱮ ᱫᱚ ᱛᱟᱦᱞᱮ ᱯᱳᱭᱞᱳ ᱨᱮ ᱫᱤᱱᱟᱹᱢ ᱱᱤᱛᱟᱝ ᱱᱟᱝ ᱨᱮᱫᱚ ᱵᱚᱱ ᱢᱮᱱ ᱫᱟᱲᱮᱭᱟᱜᱼᱟ ᱱᱚᱣᱟ ᱫᱚ ᱪᱮᱫ? ᱟ, ᱟ ᱡᱮᱱᱮᱫ᱾ ᱦᱮᱸ, ᱟᱨ ᱱᱚᱰᱮ ᱚᱠᱟ ᱵᱚᱱ ᱧᱮᱞ ᱮᱫᱟ, ᱱᱚᱣᱟ ᱫᱚ ᱪᱚᱞᱚᱛ ᱱᱤᱛᱟᱝ ᱱᱟᱝ ᱨᱮᱫᱚ ᱱᱚᱰᱮ ᱫᱚ ᱢᱤᱫᱴᱟᱝ ᱢᱮᱱᱟᱜᱼᱟ, ᱱᱚᱰᱮ ᱦᱚᱸ ᱟ ᱫᱚ ᱢᱮᱱᱟᱜ ᱜᱮᱭᱟ᱾ ᱡᱮᱢᱚᱱ ᱧᱮᱞ ᱮᱫᱼᱟ, ᱧᱮᱞᱮ ᱠᱟᱱᱟ, ᱱᱚᱣᱟ ᱵᱩᱡᱷᱟᱹᱜ ᱠᱟᱱᱟ᱾ ᱛᱚ ᱱᱚᱰᱮ ᱫᱚ ᱟ ᱡᱮᱱᱮᱫ ᱛᱮ ᱱᱚᱰᱮ ᱱᱚᱣᱟ ᱠᱟᱱᱣᱟ ᱫᱚᱭ ᱯᱩᱨᱟᱹᱣ ᱮᱫᱟ᱾ ᱛᱚ ᱚᱱᱠᱟᱜᱮ ᱢᱩᱪᱟᱹᱫ ᱨᱮᱭᱟᱜ ᱡᱟᱦᱟᱸ ᱫᱚ ᱦᱩᱭᱩᱜ ᱠᱟᱱᱟ ᱥᱟᱹᱛᱟᱱ ᱱᱤᱛᱟᱝ ᱱᱟᱝ ᱨᱮ ᱡᱟᱦᱟᱸ ᱮᱱᱮᱫ ᱠᱟᱱᱣᱟ ᱨᱮᱭᱟᱜ ᱟᱹᱭᱟᱹᱛ ᱨᱮᱫᱚ ᱪᱮᱫ? ᱛᱮᱦᱮᱧ ᱤᱧ ᱧᱮᱞ ᱟᱠᱟᱫᱮᱭᱟ᱾ ᱱᱚᱰᱮ ᱫᱚ ᱛᱮᱦᱮᱧ ᱤᱧ ᱧᱮᱞ ᱟᱠᱟᱫᱼᱟ ᱟᱨ ᱛᱮᱦᱮᱧ ᱤᱧ ᱧᱮᱞ ᱟᱠᱟᱫᱮᱭᱟ᱾ ᱛᱟᱦᱞᱮ ᱱᱚᱰᱮ ᱫᱚ ᱪᱮᱫ ᱵᱩᱡᱷᱟᱹᱣ ᱮᱱᱟ? ᱱᱚᱣᱟ ᱫᱚ ᱢᱩᱛᱟᱹᱱ ᱱᱚᱰᱮ ᱫᱚ ᱡᱤᱣᱤᱭᱟᱱᱮ ᱧᱮᱞᱮ ᱠᱟᱱᱟ ᱟᱨ ᱱᱚᱣᱟ ᱫᱚ ᱵᱟᱝ ᱡᱤᱣᱤᱭᱟᱱᱟᱜ ᱮ ᱧᱮᱞ ᱮᱫᱟ᱾ ᱱᱤᱭᱟᱹ ᱜᱮ ᱯᱷᱟᱨᱟᱠ ᱫᱚ᱾ ᱛᱚᱵᱮ ᱱᱚᱰᱮ ᱫᱚ ᱪᱮᱫ ᱵᱩᱡᱷᱟᱹᱣ ᱮᱱᱟ? ᱱᱚᱰᱮ ᱡᱮᱢᱚᱱ ᱥᱟᱹᱛᱟᱱ ᱱᱤᱛᱟᱝ ᱱᱟᱝ ᱨᱮᱫᱚ ᱪᱮᱫ ᱡᱮᱱᱮᱫ ᱢᱮᱱᱟᱜᱼᱟ? ᱱᱚᱰᱮ ᱫᱚ ᱟᱠᱟ᱾ ᱛᱟᱦᱞᱮ ᱱᱚᱰᱮ ᱢᱩᱪᱟᱹᱫ ᱨᱮ ᱱᱚᱣᱟ ᱡᱟᱦᱟᱸ ᱧᱮᱞᱚᱜ ᱠᱟᱱᱟ, ᱱᱚᱣᱟ ᱦᱚᱸ ᱟᱠᱟᱫᱮᱭᱟ ᱟᱨ ᱟᱠᱟᱫᱼᱟ᱾ ᱛᱟᱦᱞᱮ ᱱᱚᱣᱟ ᱟᱠᱟ ᱡᱮᱱᱮᱫ ᱜᱮ ᱱᱚᱰᱮ ᱫᱚ ᱡᱟᱯᱟᱜ ᱥᱮ ᱡᱮᱞᱮᱫ ᱢᱮᱱᱟᱜᱼᱟ, ᱥᱮ ᱡᱟᱯᱟᱜ ᱡᱮᱞᱮᱫ ᱠᱟᱛᱮᱫ ᱱᱚᱣᱟ ᱟᱹᱲᱟᱹ ᱫᱚ ᱥᱮ ᱠᱟᱹᱢᱤ ᱛᱮᱫ ᱫᱚ ᱯᱩᱨᱟᱹᱜ ᱠᱟᱱᱟ᱾ ᱱᱚᱣᱟ ᱜᱮ ᱱᱚᱣᱟ ᱮᱱᱮᱫ, ᱢᱟᱱᱮ ᱮᱱᱮᱫ ᱠᱟᱱᱣᱟ ᱨᱮᱭᱟᱜ ᱱᱤᱭᱚᱢ ᱫᱚ ᱠᱟᱱᱟ᱾ ᱛᱚ ᱛᱮᱦᱮᱧ ᱱᱚᱣᱟ ᱠᱟᱱᱣᱟ ᱨᱮᱱᱟᱝ ᱡᱮᱱᱮᱫ ᱤᱫᱤ ᱠᱟᱛᱮᱫ ᱡᱟᱦᱟᱸ ᱠᱚ ᱪᱟᱨᱪᱟ ᱦᱩᱭᱱᱟ, ᱚᱱᱟ ᱠᱚᱫᱚ ᱯᱮ ᱧᱮᱞ ᱠᱮᱫᱟ, ᱟᱸᱡᱚᱢ ᱠᱮᱫᱟ ᱟᱨ ᱯᱮ ᱵᱩᱡᱷᱟᱹᱣ ᱠᱮᱫ ᱜᱮᱭᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾